ᱥᱟᱱᱟᱢ ᱠᱚ ᱡᱚᱦᱟᱨ, ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱥᱟᱹᱨᱤ ᱟᱹᱠᱤᱞ ᱯᱚᱞᱤᱴᱤᱠᱥ ᱪᱮᱱᱮᱞ ᱨᱮ᱾ ᱛᱮᱦᱮᱧᱟᱜ ᱫᱚ ᱴᱚᱯᱤᱠ ᱠᱟᱱ ᱥᱚᱱᱚᱛ ᱟᱛᱢᱟ ᱵᱟᱨᱮ ᱨᱮ᱾ ᱛᱮᱦᱮᱧ ᱫᱚᱵᱚᱱ ᱵᱟᱲᱟᱭᱟ ᱥᱚᱱᱚᱛ ᱟᱛᱢᱟ ᱚᱠᱚᱭ ᱠᱟᱱᱟᱭ ᱢᱮᱱᱛᱮ᱾ ᱥᱟᱹᱨᱤᱜᱮ ᱥᱚᱱᱚᱛ ᱟᱛᱢᱟ ᱵᱟᱨᱮ ᱨᱮ ᱟᱭᱢᱟ ᱞᱮᱠᱟᱱᱟᱜ ᱯᱷᱚᱞᱥ ᱴᱤᱪᱤᱝ ᱢᱮᱱᱟᱜᱼᱟ, ᱯᱷᱚᱞᱥ ᱵᱷᱤᱭᱩ ᱢᱮᱱᱟᱜᱼᱟ, ᱚᱠᱟ ᱫᱚ ᱵᱟᱭᱵᱮᱞ ᱨᱮᱱᱟᱜ ᱡᱚ ᱯᱷᱟᱱᱰᱟᱢᱮᱱᱴᱟᱞ ᱥᱤᱫᱽᱫᱷᱟᱱᱛ ᱠᱟᱱ, ᱢᱚᱛᱞᱚᱵ ᱢᱩᱞᱵᱷᱩᱛ ᱥᱤᱫᱽᱫᱷᱟᱱᱛ ᱠᱟᱱ, ᱚᱱᱟ ᱠᱷᱚᱱ ᱦᱚᱸ ᱮᱠᱫᱚᱢ ᱟᱞᱟᱜᱽ ᱜᱮᱭᱟ᱾ ᱡᱮᱥᱮ ᱡᱮᱦᱳᱣᱟ ᱣᱤᱴᱱᱮᱥᱮᱥ ᱨᱮᱱ ᱠᱚ ᱢᱮᱱᱟ ᱡᱮ ᱥᱚᱱᱚᱛ ᱟᱛᱢᱟ ᱫᱚ ᱢᱤᱫᱴᱮᱱ ᱥᱚᱠᱛᱤ ᱠᱟᱱᱟᱭ, ᱵᱚᱞ ᱠᱟᱱᱟᱭ, ᱢᱚᱛᱞᱚᱵ ᱫᱟᱲᱮ ᱠᱟᱱᱟᱭ, ᱤᱞᱮᱠᱴᱨᱤᱥᱤᱴᱤ ᱞᱮᱠᱟ᱾ ᱚᱱᱠᱟᱜᱮ ᱩᱱᱠᱩ ᱢᱩᱥᱞᱤᱢ ᱦᱚᱸᱠᱚ ᱢᱮᱱᱟ ᱡᱮ ᱥᱚᱱᱚᱛ ᱟᱛᱢᱟ ᱫᱚ ᱟᱞᱞᱟᱭ ᱵᱮᱱᱟᱣ ᱠᱟᱫᱮᱭᱟ, ᱢᱤᱫᱴᱮᱱ ᱵᱮᱱᱟᱣᱤᱡ, ᱢᱤᱫᱴᱮᱱ ᱦᱚᱲ ᱠᱟᱱᱟᱭ ᱥᱮ ᱵᱮᱱᱟᱣᱤᱡ ᱪᱤᱡᱽ ᱠᱟᱱᱟᱭ᱾ ᱚᱱᱠᱟᱜᱮ ᱟᱭᱢᱟ ᱞᱮᱠᱟᱱᱟᱜ ᱯᱷᱚᱞᱥ ᱴᱤᱪᱤᱝ ᱢᱮᱱᱟᱜᱼᱟ, ᱥᱮ ᱟᱭᱢᱟ ᱞᱮᱠᱟᱱᱟᱜ ᱦᱚᱲᱟᱜ ᱡᱚ ᱫᱷᱟᱨᱱᱟ ᱢᱮᱱᱟᱜᱼᱟ ᱥᱚᱱᱚᱛ ᱟᱛᱢᱟ ᱵᱟᱨᱮᱛᱮ᱾ ᱡᱮᱭᱥᱮ ᱠᱤ ᱟᱫᱚᱢ ᱫᱚᱠᱚ ᱦᱩᱫᱤᱥ ᱠᱟᱫᱟ ᱡᱮ ᱥᱚᱱᱚᱛ ᱟᱛᱢᱟ ᱫᱚ ᱢᱤᱫᱴᱮᱱ ᱯᱟᱣᱨᱟ ᱠᱟᱱᱟᱭ ᱥᱮ ᱯᱚᱛᱟᱢ ᱞᱮᱠᱟ, ᱚᱠᱟ ᱫᱚ ᱡᱤᱥᱩ ᱢᱟᱹᱥᱤ ᱴᱷᱮᱱᱮ ᱯᱷᱮᱰ ᱞᱮᱱ᱾ ᱚᱱᱮ ᱚᱱᱠᱟᱜᱮ ᱟᱭᱢᱟ ᱦᱚᱲᱟᱜ ᱦᱩᱫᱤᱥ ᱢᱮᱱᱟᱜᱼᱟ᱾ ᱟᱫᱚ ᱛᱮᱦᱮᱧ ᱵᱚᱱ ᱵᱟᱰᱟᱭᱟ ᱡᱮ ᱥᱚᱱᱚᱛ ᱟᱛᱢᱟ ᱫᱚ ᱥᱟᱹᱨᱤ ᱚᱠᱚᱭ ᱠᱟᱱᱟᱭ ᱢᱮᱱᱛᱮ, ᱥᱮ ᱪᱮᱫ ᱠᱟᱱᱟ ᱢᱮᱱᱛᱮ᱾ ᱟᱨ ᱥᱟᱶ ᱥᱟᱶᱛᱮ ᱢᱤᱫᱴᱮᱱ ᱵᱷᱤᱰᱤᱭᱳ ᱠᱚ ᱢᱮᱱᱟᱜᱼᱟ, ᱵᱟᱨᱭᱟ ᱵᱷᱤᱰᱤᱭᱳ ᱢᱮᱱᱟᱜᱼᱟ, ᱚᱱᱟ ᱨᱮᱱᱟᱜ ᱡᱚ ᱨᱮᱥᱯᱚᱱᱥ ᱚᱱᱟ ᱦᱚᱸᱵᱚᱱ ᱮᱢᱟ᱾ ᱪᱮᱫᱟᱜ ᱡᱮ ᱱᱤᱭᱟᱹ ᱦᱚᱸ ᱥᱚᱱᱚᱛ ᱟᱛᱢᱟ ᱵᱟᱨᱮ ᱨᱮᱱᱟᱜ ᱠᱟᱛᱷᱟ ᱠᱟᱱ ᱜᱮᱭᱟ᱾ ᱥᱚᱱᱚᱛ ᱟᱛᱢᱟ ᱵᱟᱨᱮ ᱨᱮᱱᱟᱜ ᱜᱮ ᱥᱤᱫᱽᱫᱷᱟᱱᱛ ᱠᱟᱱᱟ, ᱡᱚ ᱦᱚᱲ ᱠᱚ ᱪᱮᱫ ᱟᱠᱚ ᱠᱟᱱᱟ᱾ ᱯᱟᱥᱴᱚᱨ ᱚᱝᱠᱩᱨ ᱱᱟᱨᱩᱞᱟ, ᱩᱱᱤᱭᱟᱜ ᱵᱷᱤᱰᱤᱭᱳ ᱢᱮᱱᱟᱜᱼᱟ, ᱩᱱᱤᱭᱟᱜ ᱵᱷᱤᱰᱤᱭᱳ ᱨᱮᱱᱟᱜ ᱨᱮᱥᱯᱚᱱᱥ ᱵᱚᱱ ᱮᱢᱟ᱾ ᱛᱚᱵᱮ ᱵᱷᱤᱰᱤᱭᱳ ᱨᱮ ᱵᱮᱱᱟᱣ ᱠᱟᱱ ᱛᱟᱦᱮᱱ ᱛᱟᱵᱚᱱ ᱯᱮ᱾ ᱵᱟᱭᱵᱮᱞ ᱮ ᱢᱮᱱᱫᱟ ᱥᱚᱱᱚᱛ ᱟᱛᱢᱟ ᱫᱚ ᱯᱮᱱᱮᱢᱤ ᱤᱥᱥᱚᱨ ᱨᱮᱱ ᱛᱮᱥᱟᱨᱤᱡ ᱵᱮᱠᱛᱤ ᱠᱟᱱᱟᱭ, ᱢᱚᱛᱞᱚᱵ ᱛᱮᱥᱟᱨᱤᱡ ᱦᱚᱲ ᱠᱟᱱᱟᱭ᱾ ᱵᱟᱵᱟ ᱦᱚᱯᱚᱱ ᱥᱚᱸᱜᱮ ᱩᱱᱤ ᱫᱚ ᱵᱟᱨᱟᱵᱟᱨᱤ ᱜᱮᱭᱟᱭ᱾ ᱵᱟᱭᱵᱮᱞ ᱮ ᱢᱮᱱᱫᱟ ᱡᱮ ᱥᱚᱱᱚᱛ ᱟᱛᱢᱟ ᱫᱚ ᱤᱥᱥᱚᱨ ᱠᱟᱱᱟᱭ᱾ ᱟᱵᱚ ᱵᱚᱱ ᱯᱟᱲᱦᱟᱣ ᱞᱮᱠᱷᱟᱡ ᱟᱯᱚᱥᱛᱚᱞ ᱠᱚᱣᱟᱜ ᱠᱟᱹᱢᱤ, ᱚᱱᱟ ᱨᱮᱱᱟᱜ 5 ᱚᱫᱷᱭᱟᱭ 3 ᱟᱨ 4 ᱯᱚᱫ ᱨᱮ ᱱᱚᱝᱠᱟ ᱚᱞ ᱠᱟᱱᱟ, ᱟᱢ ᱫᱚ ᱥᱚᱱᱚᱛ ᱡᱤᱣ ᱴᱷᱮᱱ ᱮᱲᱮ ᱠᱟᱛᱷᱟ ᱨᱚᱲ ᱠᱟᱫᱟ, ᱟᱢ ᱫᱚ ᱢᱟᱱᱣᱟ ᱴᱷᱮᱱ ᱮᱲᱮ ᱫᱚ ᱵᱟᱝ ᱨᱚᱲ ᱠᱟᱫᱟ, ᱢᱮᱱᱠᱷᱟᱱ ᱤᱥᱥᱚᱨ ᱴᱷᱮᱱ ᱜᱮᱢ ᱨᱚᱲ ᱠᱟᱫᱟ᱾ ᱱᱚᱰᱮ ᱯᱟᱛᱨᱟᱥ ᱟᱱᱟᱱᱤᱭᱟᱥ ᱮ ᱢᱮᱛᱟᱭ ᱠᱟᱱᱟ᱾ ᱚᱠᱚᱭ ᱟᱱᱟᱱᱤᱭᱟᱥ ᱫᱚ ᱟᱭᱟᱜ ᱡᱟᱭᱜᱟᱭ, ᱟᱭᱟᱜ ᱡᱚ ᱡᱩᱢᱤ ᱛᱟᱦᱮᱸ ᱠᱟᱱ, ᱚᱱᱟ ᱟᱹᱠᱷᱨᱤᱧ ᱠᱟᱛᱮ ᱯᱟᱛᱨᱟᱥ ᱴᱷᱮᱱ ᱯᱚᱭᱥᱟᱭ ᱤᱫᱤᱭᱮᱫ ᱠᱟᱱ ᱛᱟᱦᱮᱱᱟ᱾ ᱟᱨ ᱚᱠᱟ ᱯᱚᱭᱥᱟ ᱛᱟᱦᱮᱸ ᱠᱟᱱ, ᱟᱫᱷᱟ ᱫᱚ ᱟᱡ ᱮ ᱫᱚᱦᱚ ᱠᱟᱫᱟ᱾ ᱚᱱᱟ ᱩᱱ ᱡᱚᱠᱷᱟᱱ ᱯᱟᱛᱨᱟᱥ ᱮ ᱢᱮᱱᱫᱟ ᱡᱮ ᱟᱢ ᱫᱚ ᱥᱚᱱᱚᱛ ᱟᱛᱢᱟ ᱴᱷᱮᱱ ᱮᱲᱮᱢ ᱨᱚᱲ ᱠᱟᱫᱟ, ᱢᱚᱛᱞᱚᱵ ᱤᱥᱥᱚᱨ ᱴᱷᱮᱱ ᱮᱲᱮᱢ ᱨᱚᱲ ᱠᱟᱫᱟ᱾ ᱢᱚᱛᱞᱚᱵ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱡᱚ ᱥᱚᱱᱚᱛ ᱟᱛᱢᱟᱣᱟᱜ ᱫᱚ ᱛᱩᱞᱱᱟ ᱠᱟᱱᱟ, ᱥᱮ ᱥᱚᱱᱚᱛ ᱟᱛᱢᱟ ᱡᱚ ᱚᱠᱟ ᱨᱩᱯ ᱨᱮ ᱢᱮᱱᱟᱭᱟ, ᱚᱠᱟ ᱱᱮᱪᱟᱨ ᱠᱟᱱ ᱛᱟᱭᱟ, ᱩᱱᱤ ᱫᱚ ᱤᱥᱥᱚᱨ ᱠᱟᱱᱟᱭ᱾ ᱟᱨ ᱵᱚᱱ ᱵᱟᱲᱟᱭ ᱫᱟᱲᱮᱭᱟᱜᱼᱟ ᱥᱚᱱᱚᱛ ᱟᱛᱢᱟ ᱵᱟᱨᱮᱛᱮ ᱡᱮ ᱥᱚᱱᱚᱛ ᱟᱛᱢᱟ ᱨᱮ ᱤᱥᱥᱚᱨᱟᱜ ᱜᱩᱱ ᱢᱮᱱᱟᱜᱼᱟ, ᱡᱮᱥᱮ ᱚᱢᱱᱤᱯᱚᱴᱮᱱᱥ, ᱢᱚᱛᱞᱚᱵ ᱥᱟᱱᱟᱢ ᱫᱟᱲᱮᱭᱟᱱᱤᱡ᱾ ᱱᱤᱭᱟᱹ ᱵᱚᱱ ᱯᱟᱲᱦᱟᱣ ᱫᱟᱲᱮᱭᱟᱜᱼᱟ ᱡᱮᱱᱮᱥᱤᱥ ᱨᱮᱭᱟᱜ ᱯᱩᱛᱷᱤ, ᱚᱱᱟ ᱨᱮᱭᱟᱜ 1 ᱚᱫᱷᱭᱟᱭ 2 ᱯᱚᱫ ᱨᱮ, ᱥᱟᱶ ᱥᱟᱶᱛᱮ ᱨᱳᱢᱤ ᱠᱚ ᱞᱟᱹᱜᱤᱫ ᱯᱚᱞ ᱟᱯᱚᱥᱛᱚᱞᱟᱜ ᱪᱤᱴᱷᱤ, ᱚᱱᱟ ᱨᱮᱭᱟᱜ 15 ᱚᱫᱷᱭᱟᱭ 19 ᱯᱚᱫ ᱨᱮ᱾ ᱢᱚᱛᱞᱚᱵ ᱥᱟᱱᱟᱢ ᱫᱟᱲᱮᱭᱟᱱᱤᱡ ᱥᱚᱱᱟᱛ ᱟᱛᱢᱟ ᱦᱚᱸ ᱠᱟᱱᱟᱭ᱾ ᱟᱨ ᱵᱚᱱ ᱵᱟᱲᱟᱭ ᱫᱟᱲᱮᱭᱟᱜᱼᱟ ᱚᱢᱱᱤᱥᱤᱭᱮᱱᱥ, ᱢᱚᱛᱞᱚᱵ ᱥᱟᱱᱟᱢᱟᱜ ᱮ ᱵᱟᱲᱟᱭ ᱫᱟᱲᱮᱭᱟᱜᱼᱟ᱾ ᱱᱤᱭᱟᱹ ᱫᱚᱵᱚᱱ ᱯᱟᱲᱦᱟᱣ ᱠᱷᱟᱡ ᱯᱟᱹᱦᱤᱞ ᱠᱚᱨᱤᱱᱛᱷᱤ 2 ᱚᱫᱷᱭᱟᱭ 10 ᱟᱨ 11 ᱯᱚᱫ ᱨᱮᱵᱚᱱ ᱯᱟᱲᱦᱟᱣ ᱫᱟᱲᱮᱭᱟᱜᱼᱟ ᱡᱮ ᱥᱚᱱᱟᱛ ᱟᱛᱢᱟ ᱫᱚ ᱥᱟᱱᱟᱢ ᱠᱟᱛᱷᱟᱭ ᱵᱟᱲᱟᱭᱟ, ᱥᱟᱱᱟᱢ ᱢᱚᱱᱮ ᱨᱮᱱᱟᱜ ᱠᱟᱛᱷᱟᱭ ᱵᱟᱲᱟᱭ ᱫᱟᱲᱮᱭᱟᱜᱼᱟ᱾ ᱥᱟᱶ ᱥᱟᱶᱛᱮ ᱟᱨᱦᱚᱸ ᱞᱟᱦᱟ ᱥᱮᱫ ᱵᱚᱱ ᱯᱟᱲᱦᱟᱣ ᱠᱷᱟᱡ ᱵᱚᱱ ᱵᱟᱲᱟᱭ ᱫᱟᱲᱮᱭᱟᱜᱼᱟ ᱩᱱᱤ ᱫᱚ ᱚᱢᱱᱤᱯᱨᱮᱡᱮᱱᱥ ᱠᱟᱱᱟᱭ, ᱢᱚᱛᱞᱚᱵ ᱥᱟᱱᱟᱢ ᱡᱟᱭᱜᱟ ᱨᱮ ᱩᱱᱤ ᱫᱚ ᱢᱮᱱᱟᱭᱟ᱾ ᱱᱤᱭᱟᱹ ᱵᱚᱱ ᱯᱟᱲᱦᱟᱣ ᱫᱟᱲᱮᱭᱟᱜᱼᱟ ᱵᱷᱚᱡᱚᱱ ᱥᱚᱝᱦᱤᱛᱟ 139 ᱚᱫᱷᱭᱟᱭ, ᱚᱱᱟ ᱨᱮᱭᱟᱜ 7 ᱯᱚᱫ, ᱢᱚᱛᱞᱚᱵ ᱫᱟᱣᱩᱫ ᱥᱮᱨᱮᱧ ᱨᱮᱭᱟᱜ ᱯᱩᱛᱷᱤ, ᱚᱱᱟ ᱨᱮᱭᱟᱜ 39 ᱚᱫᱷᱭᱟᱭ 7 ᱯᱚᱫ ᱨᱮᱵᱚᱱ ᱯᱟᱲᱦᱟᱣ ᱫᱟᱲᱮᱭᱟᱜᱼᱟ᱾ ᱚᱸᱰᱮ ᱥᱚᱱᱟᱛ ᱟᱛᱢᱟ ᱫᱚ ᱵᱟᱨᱮᱛᱮ ᱚᱞ ᱠᱟᱱᱟ ᱡᱮ ᱩᱱᱤ ᱫᱚ ᱥᱟᱱᱟᱢ ᱡᱟᱭᱜᱟ ᱨᱮ ᱢᱮᱱᱟᱭᱟ᱾ ᱥᱟᱶ ᱥᱟᱶᱛᱮ ᱟᱨᱦᱚᱸ ᱵᱚᱱ ᱯᱟᱲᱦᱟᱣ ᱫᱟᱲᱮᱭᱟᱜᱼᱟ ᱡᱮ ᱥᱚᱱᱟᱛ ᱟᱛᱢᱟ ᱫᱚᱭ ᱥᱚᱱᱚᱛ ᱜᱮᱭᱟ, ᱢᱚᱛᱞᱚᱵ ᱦᱳᱞᱤ ᱜᱮᱭᱟᱭ᱾ ᱱᱤᱭᱟᱹ ᱫᱚ ᱡᱚᱦᱚᱱᱮ ᱚᱞ ᱠᱟᱜ ᱵᱷᱟᱜᱮ ᱥᱚᱢᱵᱟᱫ, ᱚᱱᱟ ᱨᱮᱭᱟᱜ 16 ᱚᱫᱷᱭᱟᱭ 7 ᱯᱚᱫ ᱠᱷᱚᱱ 14 ᱯᱚᱫ ᱨᱮᱵᱚᱱ ᱯᱟᱲᱦᱟᱣ ᱫᱟᱲᱮᱭᱟᱜᱼᱟ ᱡᱮ ᱩᱱᱤ ᱫᱚᱭ ᱥᱚᱱᱚᱛ ᱜᱮᱭᱟ ᱢᱮᱱᱛᱮ᱾ ᱱᱤᱭᱟᱹ ᱫᱚ ᱤᱥᱥᱚᱨᱟᱜ ᱜᱩᱱ ᱥᱚᱱᱚᱛ ᱟᱛᱢᱟ ᱨᱮ ᱢᱮᱱᱟᱜᱼᱟ, ᱱᱤᱭᱟᱹ ᱵᱚᱱ ᱵᱟᱰᱟᱭ ᱠᱮᱫᱟ᱾ ᱥᱟᱶ ᱥᱟᱶ ᱛᱮᱵᱚᱱ ᱵᱟᱰᱟᱭᱟ ᱡᱮ ᱤᱥᱥᱚᱨ ᱡᱚ ᱥᱚᱱᱚᱛ ᱟᱛᱢᱟ ᱢᱮᱱᱟᱭᱟ, ᱩᱱᱤ ᱫᱚ ᱥᱚᱱᱚᱛ ᱟᱛᱢᱟ ᱨᱮ ᱦᱚᱲᱟᱜ ᱜᱩᱱ ᱢᱮᱱᱟᱜᱼᱟ, ᱢᱚᱛᱞᱚᱵ ᱵᱮᱠᱛᱤᱛᱣᱚ᱾ ᱵᱮᱠᱛᱤᱛᱣᱚ ᱨᱮᱱᱟᱜ ᱱᱤᱭᱟᱹ ᱢᱚᱛᱞᱚᱵ ᱫᱚ ᱡᱮ ᱩᱱᱤ ᱴᱷᱮᱡ ᱢᱟᱭᱤᱱᱰ ᱢᱮᱱᱟᱜᱼᱟ, will ᱢᱮᱱᱟᱜᱼᱟ, ᱤᱢᱳᱥᱚᱱ ᱢᱮᱱᱟᱜᱼᱟ, ᱢᱚᱛᱞᱚᱵ ᱩᱱᱤ ᱴᱷᱮᱡ ᱦᱩᱫᱤᱥ ᱫᱟᱲᱮ ᱢᱮᱱᱟᱜᱼᱟ, ᱫᱩᱠ ᱥᱩᱠ ᱟᱹᱭᱠᱟᱹᱣ ᱨᱮᱱᱟᱜ ᱫᱟᱲᱮ ᱢᱮᱱᱟᱜᱼᱟ, ᱥᱮ ᱡᱟᱦᱟᱱᱟᱜ ᱤᱪᱪᱷᱟ ᱢᱮᱱᱟᱜ ᱛᱟᱭᱟ᱾ ᱱᱤᱭᱟᱹ ᱵᱚᱱ ᱵᱟᱭᱵᱮᱞ ᱨᱮᱜᱮ ᱵᱚᱱ ᱯᱟᱲᱦᱟᱣ ᱫᱟᱲᱮᱭᱟᱜᱼᱟ᱾ ᱥᱚᱱᱚᱛ ᱟᱛᱢᱟ ᱢᱚᱱᱮ ᱢᱮᱱᱟᱜ ᱛᱟᱭᱟ, ᱱᱤᱭᱟᱹ ᱵᱚᱱ ᱯᱟᱲᱦᱟᱣ ᱫᱟᱲᱮᱭᱟᱜᱼᱟ ᱯᱟᱹᱦᱤᱞ ᱠᱚᱨᱤᱱᱛᱷᱤ 2 ᱚᱫᱷᱭᱟᱭ 10 ᱟᱨ 11 ᱯᱚᱫ ᱨᱮ, ᱥᱟᱶ ᱥᱟᱶᱛᱮ ᱨᱳᱢᱤ ᱠᱚ ᱞᱟᱹᱜᱤᱫ ᱯᱚᱞ ᱟᱯᱚᱥᱛᱚᱞᱟᱜ ᱪᱤᱴᱷᱤ, ᱚᱱᱟ ᱨᱮ 8 ᱚᱫᱷᱭᱟᱭ 27 ᱯᱚᱫ ᱨᱮ, ᱚᱸᱰᱮ ᱵᱚᱱ ᱯᱟᱲᱦᱟᱣ ᱫᱟᱲᱮᱭᱟᱜᱼᱟ ᱡᱮ ᱚᱞ ᱠᱟᱱᱟ, ᱥᱚᱱᱚᱛ ᱟᱛᱢᱟ ᱴᱷᱮᱡ ᱢᱚᱱᱮ ᱢᱮᱱᱟᱜᱼᱟ, ᱦᱩᱫᱤᱥ ᱞᱟᱹᱜᱤᱫ ᱢᱟᱭᱤᱱᱰ ᱢᱮᱱᱟᱜ ᱛᱟᱭᱟ᱾ ᱥᱚᱱᱚᱛ ᱟᱛᱢᱟ ᱴᱷᱮᱡ ᱫᱚ ᱤᱢᱳᱥᱚᱱ ᱢᱮᱱᱟᱜᱼᱟ᱾ ᱱᱤᱭᱟᱹ ᱵᱚᱱ ᱯᱟᱲᱦᱟᱣ ᱫᱟᱲᱮᱭᱟᱜᱼᱟ ᱮᱯᱷᱮᱥᱤ ᱠᱚ ᱞᱟᱹᱜᱤᱫ ᱯᱚᱞ ᱟᱯᱚᱥᱛᱚᱞᱟᱜ ᱪᱤᱴᱷᱤ, ᱚᱱᱟ ᱨᱮᱭᱟᱜ 4 ᱚᱫᱷᱭᱟᱭ 30 ᱯᱚᱫ ᱨᱮ᱾ ᱚᱸᱰᱮ ᱱᱚᱝᱠᱟ ᱚᱞ ᱠᱟᱱᱟ, ᱢᱚᱱ ᱟᱞᱚᱯᱮ ᱫᱩᱠ ᱦᱚᱪᱚᱭ ᱛᱟᱭᱟ᱾ ᱱᱚᱰᱮ ᱥᱚᱱᱚᱛ ᱟᱛᱢᱟ ᱵᱟᱨᱮᱛᱮ ᱚᱞ ᱠᱟᱱᱟ ᱡᱮ ᱢᱚᱱ ᱟᱞᱚᱯᱮ ᱫᱩᱠ ᱦᱚᱪᱚᱭ ᱛᱟᱭᱟ᱾ ᱡᱮᱭᱥᱮ ᱡᱮᱦᱳᱣᱟ ᱣᱤᱴᱱᱮᱥᱮᱥ ᱣᱟᱞᱟ ᱠᱚ ᱢᱮᱱᱮᱫ ᱠᱟᱱᱟ ᱡᱮ ᱩᱱᱤ ᱫᱚ ᱢᱤᱫᱴᱮᱡ ᱢᱟᱛᱨᱚ ᱥᱚᱠᱛᱤ ᱠᱟᱱᱟ, ᱫᱟᱲᱮ ᱠᱟᱱᱟ᱾ ᱟᱜᱟᱨ ᱩᱱᱤ ᱚᱱᱟ ᱫᱚ ᱫᱟᱲᱮ ᱟᱨ ᱥᱚᱠᱛᱤ ᱠᱟᱱ ᱠᱷᱟᱡ, ᱩᱱᱤ ᱫᱚ ᱡᱟᱦᱟᱱ ᱤᱢᱳᱥᱚᱱ ᱜᱮ ᱵᱟᱝ ᱛᱟᱦᱮᱸ ᱠᱚᱜ ᱠᱮᱭᱟ᱾ ᱢᱮᱱᱠᱷᱟᱱ ᱱᱚᱰᱮ ᱥᱟᱯ ᱥᱟᱯ ᱚᱞ ᱠᱟᱱᱟ ᱡᱮ ᱫᱩᱠᱩᱜ ᱠᱟᱱᱟᱭ, ᱥᱚᱱᱚᱛ ᱟᱛᱢᱟ ᱦᱚᱸᱭ ᱫᱩᱠᱩᱜ ᱠᱟᱱᱟ᱾ ᱚᱱᱟᱛᱮ ᱚᱸᱰᱮ ᱚᱞ ᱠᱟᱱᱟ ᱮᱯᱷᱮᱥᱤ ᱠᱚ ᱞᱟᱹᱜᱤᱫ ᱯᱚᱞ ᱟᱯᱚᱥᱛᱚᱞᱟᱜ ᱪᱤᱴᱷᱤ, ᱚᱱᱟ ᱨᱮ 4 ᱚᱫᱷᱭᱟᱭ 30 ᱯᱚᱫ ᱨᱮ, ᱢᱚᱱ ᱟᱞᱚᱯᱮ ᱫᱩᱠ ᱦᱚᱪᱚᱭ ᱛᱟᱭᱟ᱾ ᱟᱨ ᱵᱚᱱ ᱯᱟᱲᱦᱟᱣ ᱠᱷᱟᱡ, ᱥᱚᱱᱚᱛ ᱟᱛᱢᱟ ᱴᱷᱮᱡ ᱫᱚ will ᱢᱮᱱᱟᱜᱼᱟ, ᱢᱚᱛᱞᱚᱵ ᱩᱱᱤᱭᱟᱜ ᱤᱪᱪᱷᱟ ᱢᱮᱱᱟᱜᱼᱟ, ᱚᱠᱟ ᱥᱟᱱᱟ ᱢᱮᱱᱟᱜ ᱛᱟᱭᱟ, ᱚᱠᱟ ᱢᱚᱱᱮ ᱢᱮᱱᱟᱜ ᱛᱟᱭᱟ, ᱚᱱᱟ ᱫᱚ ᱯᱟᱹᱦᱤᱞ ᱠᱚᱨᱤᱱᱛᱷᱤ 2 ᱚᱫᱷᱭᱟᱭ 11 ᱯᱚᱫ ᱨᱮᱵᱚᱱ ᱯᱟᱲᱦᱟᱣ ᱫᱟᱲᱮᱭᱟᱜᱼᱟ ᱡᱮ ᱚᱠᱟ ᱫᱟᱱ ᱮᱢᱚᱜ ᱢᱮᱱᱮᱫ ᱠᱟᱱ ᱥᱚᱱᱚᱛ ᱟᱛᱢᱟ, ᱚᱱᱟ ᱫᱚ ᱟᱭᱟᱜ ᱢᱚᱱᱮ ᱞᱮᱠᱟ ᱡᱟᱦᱟᱸᱭ ᱜᱮ ᱫᱟᱱ ᱮᱢᱟᱣ ᱠᱚ ᱠᱟᱱᱟ᱾ ᱱᱤᱭᱟᱹ ᱵᱚᱱ ᱯᱟᱲᱦᱟᱣ ᱫᱟᱲᱮᱭᱟᱜᱼᱟ ᱯᱟᱹᱦᱤᱞ ᱠᱚᱨᱤᱱᱛᱷᱤ 2 ᱚᱫᱷᱭᱟᱭ, ᱚᱱᱟ ᱨᱮᱱᱟᱜ 11 ᱯᱚᱫ ᱨᱮ᱾ ᱵᱟᱭᱵᱮᱞ ᱵᱚᱱ ᱯᱟᱲᱦᱟᱣ ᱠᱷᱟᱡ ᱥᱚᱱᱚᱛ ᱟᱛᱢᱟ ᱵᱟᱨᱮᱛᱮ ᱟᱭᱢᱟ ᱞᱮᱠᱟᱱᱟᱜ ᱠᱚ ᱚᱞ ᱠᱟᱫᱟ, ᱡᱮᱭᱥᱮ ᱢᱟᱹᱛᱤ ᱚᱞ ᱟᱠᱟᱫ ᱵᱷᱟᱜᱮ ᱥᱚᱢᱵᱟᱫ 3 ᱚᱫᱷᱭᱟᱭ 16 ᱯᱚᱫ ᱨᱮ ᱡᱮᱭᱥᱮ ᱚᱞ ᱟᱠᱟᱱᱟ ᱡᱮ ᱥᱚᱱᱟᱛᱚᱱ ᱟᱛᱢᱟ ᱫᱚ ᱯᱚᱛᱟᱢ ᱥᱮ ᱯᱟᱨᱣᱟ ᱢᱮᱱᱛᱮ ᱯᱷᱮᱰ ᱮᱱᱟ᱾ ᱛᱚ ᱚᱱᱠᱟ ᱜᱮ ᱥᱚᱱᱟᱛᱚᱱ ᱟᱛᱢᱟ ᱟᱭᱢᱟ ᱞᱮᱠᱟ ᱛᱮᱠᱚ ᱥᱚᱢᱵᱳᱫᱷᱤᱛ ᱠᱟᱫᱮᱭᱟ, ᱡᱮᱭᱥᱮ ᱡᱚᱦᱚᱱᱮ ᱚᱞ ᱟᱠᱟᱫ ᱵᱷᱟᱜᱮ ᱥᱚᱢᱵᱟᱫ ᱚᱱᱟ ᱨᱮᱱᱟᱜ 3 ᱚᱫᱷᱭᱟᱭ 5 ᱯᱚᱫ ᱨᱮ ᱫᱟᱜ ᱢᱮᱱᱛᱮ ᱠᱚ ᱥᱚᱢᱵᱳᱫᱷᱤᱛ ᱠᱟᱫᱮᱭᱟ, ᱥᱟᱶ ᱥᱟᱶᱛᱮ ᱡᱚᱦᱚᱱᱮ ᱚᱞ ᱟᱠᱟᱫ ᱵᱷᱟᱜᱮ ᱥᱚᱢᱵᱟᱫ 3 ᱚᱫᱷᱭᱟᱭ 8 ᱯᱚᱫ ᱨᱮ ᱦᱚᱭ ᱢᱮᱱᱛᱮ ᱠᱚ ᱥᱚᱢᱵᱳᱫᱷᱤᱛ ᱠᱟᱫᱮᱭᱟ᱾ ᱟᱨ ᱵᱚᱱ ᱯᱟᱲᱦᱟᱣ ᱤᱫᱤ ᱠᱷᱟᱡ ᱩᱱᱤ ᱫᱚ ᱢᱤᱫᱴᱮᱱ ᱥᱩᱱᱩᱢ ᱞᱮᱠᱟ ᱛᱮᱠᱚ ᱥᱚᱢᱵᱳᱫᱷᱤᱛ ᱠᱟᱫᱮᱭᱟ, ᱫᱚᱥᱟᱨ ᱠᱚᱨᱤᱱᱛᱷᱤ ᱚᱱᱟ ᱨᱮᱱᱟᱜ ᱯᱚᱭᱞᱟ ᱚᱫᱷᱭᱟᱭ ᱚᱱᱟ ᱨᱮᱱᱟᱜ 21 ᱯᱚᱫ ᱨᱮ, ᱥᱟᱶ ᱥᱟᱶᱛᱮ ᱯᱟᱹᱦᱤᱞ ᱡᱚᱱ 2 ᱚᱫᱷᱭᱟᱭ 27 ᱯᱚᱫ ᱨᱮᱦᱚᱸ ᱚᱞ ᱠᱟᱱᱟ ᱡᱮ ᱩᱱᱤ ᱫᱚ ᱢᱤᱫᱴᱮᱱ ᱥᱩᱱᱩᱢ ᱞᱮᱠᱟ ᱛᱮᱠᱚ ᱥᱚᱢᱵᱳᱫᱷᱤᱛ ᱠᱟᱫᱮᱭᱟ᱾ ᱱᱤᱛᱚᱜ ᱵᱷᱤᱰᱤᱭᱳ ᱢᱮᱱᱟᱜᱼᱟ ᱚᱝᱠᱩᱨ ᱱᱟᱨᱩᱞᱟᱣᱟᱜ, ᱟᱨ ᱢᱤᱫᱴᱮᱡ ᱯᱟᱥᱴᱚᱨ ᱢᱮᱱᱟᱭᱟ, ᱩᱱᱠᱤᱱᱟᱜ ᱵᱷᱤᱰᱤᱭᱳ ᱱᱤᱭᱟᱹ ᱵᱚᱱ ᱧᱮᱞᱟ᱾ ᱤᱱᱟᱹ ᱵᱷᱤᱰᱤᱭᱳ ᱠᱟᱱ ᱜᱮᱭᱟ, ᱚᱱᱟ ᱨᱮᱱᱟᱜ ᱨᱮᱥᱯᱚᱱᱥ ᱵᱚᱱ ᱮᱢᱟ᱾ ᱪᱮᱫᱟᱜ ᱪᱮ ᱱᱮ ᱱᱤᱝᱠᱟᱱᱟᱜ ᱢᱤᱥᱞᱤᱰᱤᱝ ᱴᱤᱪᱤᱝ ᱛᱟᱦᱮᱱ ᱠᱟᱱᱟ, ᱡᱚ ᱦᱚᱲ ᱠᱚ ᱮᱲᱮᱭᱮᱫ ᱠᱚ ᱠᱟᱱᱟ, ᱟᱨ ᱱᱤᱭᱟᱹ ᱥᱤᱠᱷᱱᱟᱹᱛ ᱟᱸᱡᱚᱢ ᱠᱟᱛᱮ ᱦᱚᱲ ᱥᱟᱹᱨᱤᱜᱮ ᱚᱠᱟ ᱠᱚ ᱢᱮᱱ ᱟᱠᱟᱫ ᱚᱱᱟ ᱜᱮᱠᱚ ᱢᱟᱱᱟᱣ ᱮᱫᱟ, ᱪᱮᱫᱟᱜ ᱡᱮ ᱵᱟᱭᱵᱮᱞ ᱵᱟᱠᱚ ᱯᱟᱲᱦᱟᱣᱟ᱾ ᱥᱟᱶ ᱥᱟᱶᱛᱮ ᱦᱚᱲ ᱱᱤᱭᱟᱹ ᱦᱚᱸᱠᱚ ᱢᱮᱱᱟ ᱡᱮ ᱱᱤᱭᱟᱹ ᱵᱷᱤᱰᱤᱭᱳ ᱨᱮᱱᱟᱜ ᱨᱮᱥᱯᱚᱱᱥ ᱪᱤᱠᱟᱛᱮᱢ ᱮᱢ ᱫᱟᱲᱮᱭᱟᱜᱼᱟ, ᱩᱱᱤ ᱠᱨᱤᱥᱪᱟᱱ ᱠᱟᱱᱟᱭ, ᱥᱟᱹᱦᱤ ᱠᱟᱛᱷᱟ ᱜᱮ ᱨᱚᱲ ᱮᱫᱟ᱾ ᱚᱱᱠᱟᱱ ᱠᱟᱛᱷᱟ ᱫᱚ ᱵᱟᱝ ᱠᱟᱱᱟ᱾ ᱵᱟᱭᱵᱮᱞ ᱮᱠᱫᱚᱢ ᱥᱟᱯ ᱮ ᱢᱮᱱ ᱮᱫᱟ, ᱡᱷᱩᱴᱤ ᱥᱤᱠᱥᱟ ᱨᱮᱱᱟᱜ ᱵᱤᱞᱠᱩᱞ ᱠᱷᱚᱱᱰᱚᱱ ᱯᱮ᱾ ᱱᱤᱭᱟᱹ ᱵᱟᱭᱵᱮᱞ ᱨᱮᱜᱮ ᱚᱞ ᱟᱠᱟᱱᱟ, ᱫᱚᱥᱟᱨ ᱠᱚᱨᱤᱱᱛᱷᱤ 10 ᱚᱫᱷᱭᱟᱭ ᱚᱱᱟ ᱨᱮᱱᱟᱜ 5 ᱯᱚᱫ ᱨᱮ ᱱᱚᱝᱠᱟ ᱚᱞ ᱟᱠᱟᱱᱟ, ᱟᱞᱮ ᱫᱚ ᱢᱟᱱᱣᱟ ᱠᱚᱣᱟᱜ ᱮᱲᱮ ᱛᱮᱭᱟᱜ ᱞᱮ ᱱᱚᱥᱴᱚᱭᱮᱫᱟ ᱟᱨ ᱤᱥᱥᱚᱨ ᱵᱟᱰᱟᱭ ᱦᱚᱨ ᱨᱮ ᱛᱟᱹᱠᱤᱡ ᱟᱜ ᱞᱮᱠᱟ ᱚᱠᱟ ᱦᱩᱫᱤᱥ ᱵᱩᱸᱫᱤᱥᱚᱜ ᱠᱚ ᱩᱥᱩᱞᱮ ᱢᱮᱱ ᱡᱚᱝ ᱠᱟᱱ, ᱚᱱᱟ ᱫᱚᱞᱮ ᱫᱷᱟᱱ ᱫᱟᱥᱮᱨ ᱮᱫᱟ᱾ ᱟᱨ ᱢᱚᱱ ᱨᱮᱭᱟᱜ ᱢᱤᱢᱤᱫ ᱦᱩᱫᱤᱥ ᱵᱩᱸᱫᱤᱥ ᱫᱚ ᱢᱟᱹᱥᱤ ᱴᱷᱮᱱ ᱞᱮ ᱜᱚᱵᱚᱞ ᱦᱚᱪᱚᱭᱮᱫᱟ᱾ ᱱᱚᱰᱮ ᱵᱚᱱ ᱯᱟᱲᱦᱟᱣ ᱠᱮᱫᱟ ᱟᱨ ᱱᱚᱰᱮ ᱵᱚᱱ ᱧᱮᱞ ᱠᱮᱫᱟ ᱡᱮ ᱤᱥᱥᱚᱨ ᱵᱟᱰᱟᱭ ᱞᱟᱹᱜᱤᱫ ᱛᱮ ᱚᱠᱟ ᱠᱚᱞᱯᱚᱱᱟ ᱠᱟᱱ, ᱚᱠᱟ ᱦᱩᱫᱤᱥᱚᱜ ᱩᱥᱩᱞᱚᱜ ᱠᱟᱱ, ᱚᱱᱟ ᱠᱚᱞᱮ ᱱᱚᱥᱴᱚᱭᱮᱫᱟ᱾ ᱪᱮᱫᱟᱜ ᱡᱮ ᱥᱟᱹᱨᱤᱜᱮ ᱱᱤᱭᱟᱹ ᱮᱲᱮ ᱥᱤᱠᱷᱱᱟᱹᱛ ᱛᱮ ᱦᱚᱲ ᱚᱠᱟ ᱠᱚ ᱟᱭᱢᱟ ᱞᱮᱠᱟᱱᱟᱜ ᱠᱚ ᱵᱟᱰᱟᱭᱮᱫᱟ ᱟᱨ ᱚᱱᱟ ᱥᱤᱠᱷᱱᱟᱹᱛ ᱠᱟᱛᱮ ᱜᱮ ᱟᱠᱚ ᱠᱚ ᱪᱮᱫ ᱠᱟᱜ ᱠᱟᱱᱟ ᱟᱨ ᱥᱟᱶ ᱥᱟᱶᱛᱮ ᱮᱴᱟᱜ ᱦᱚᱲ ᱦᱚᱸᱠᱚ ᱞᱟᱹᱭ ᱟᱠᱚ ᱠᱟᱱᱟ᱾ ᱛᱚᱵᱮ ᱱᱤᱭᱟᱹ ᱵᱷᱤᱰᱤᱭᱳ ᱵᱚᱱ ᱧᱮᱞ ᱞᱮᱜᱮ, ᱱᱤᱭᱟᱹ ᱥᱚᱱᱟᱛᱚᱱ ᱟᱛᱢᱟ ᱵᱟᱨᱮᱛᱮ ᱪᱮᱫ ᱢᱮᱱᱟᱜᱼᱟ, ᱚᱱᱟ ᱨᱮᱱᱟᱜ ᱨᱮᱥᱯᱚᱱᱥ ᱵᱚᱱ ᱮᱢᱟ᱾ Who is Holy Spirit? Holy Spirit is Jesus Unlimited. Video ᱵᱚᱱ ᱧᱮᱞ ᱠᱮᱫᱟ, ᱱᱤᱭᱟᱹ ᱤᱝᱞᱤᱥ ᱨᱮ ᱛᱟᱦᱮᱸ ᱠᱟᱱᱟ᱾ ᱥᱮᱢ ᱤᱱᱟᱹ ᱠᱟᱛᱷᱟ ᱜᱮ ᱨᱤᱯᱤᱴ ᱨᱤᱯᱤᱴ ᱛᱮ ᱡᱟᱦᱟᱸᱭ ᱱᱩᱭ ᱴᱷᱮᱡ ᱠᱚ ᱠᱚᱯᱤ ᱠᱮᱫᱟ, ᱤᱥᱠᱮ ᱵᱟᱫ ᱱᱩᱭ ᱴᱷᱮᱡ ᱯᱟᱥᱱᱟᱜ ᱠᱟᱱᱟ᱾ ᱡᱮᱭᱥᱮ ᱱᱤᱭᱟᱹ ᱠᱟᱛᱷᱟ ᱜᱮ ᱱᱩᱭ ᱚᱝᱠᱩᱨ ᱱᱟᱨᱩᱞᱟ ᱦᱚᱸᱭ ᱨᱚᱲᱮᱫ ᱠᱟᱱᱟ ᱡᱮ ᱱᱤᱭᱟᱹ ᱵᱷᱤᱰᱤᱭᱳ ᱨᱮ ᱧᱮᱞ ᱯᱮ᱾ कौन है पवित्र आत्मा? जीसस अनलिमिटेड, क्योंकि जहां जीसस नहीं जा सकते शारीरिक रूप में, तब वो एक जगह थे इजराइल में। अगर इजराइल में थे तो इंडिया के लोग बीमार थे, लेकिन आज वो यहाँ भी मौजूद है आपके बीच में, वो सब जगह मौजूद है अपने पवित्र आत्मा के रूप में। ᱟᱨ ᱚᱝᱠᱩᱨ ᱱᱟᱨᱩᱞᱟ ᱱᱤᱭᱟᱹ ᱨᱮ ᱢᱮᱱᱫᱟ ᱡᱮ ᱡᱤᱥᱩ ᱢᱟᱹᱥᱤ ᱫᱚ ᱢᱤᱫᱴᱮᱱ ᱞᱤᱢᱤᱴ ᱜᱮᱭᱟ ᱢᱮᱱᱛᱮ, ᱢᱚᱛᱞᱚᱵ ᱱᱤᱭᱟᱹ ᱫᱚ ᱥᱤᱢᱤᱛ ᱜᱮᱭᱟ᱾ ᱢᱚᱛᱞᱚᱵ ᱱᱚᱜᱼᱚ ᱱᱚᱝᱠᱟᱱᱟᱜ ᱥᱤᱠᱷᱱᱟᱹᱛ ᱡᱚ ᱵᱟᱭᱵᱮᱞ ᱵᱟᱠᱚ ᱯᱟᱲᱦᱟᱜ ᱠᱟᱱᱟ, ᱵᱟᱝ ᱫᱚ ᱛᱷᱤᱭᱳᱞᱚᱡᱤ ᱠᱚ ᱯᱟᱲᱦᱟᱜ ᱠᱟᱱᱟ, ᱟᱨ ᱡᱚ ᱡᱤᱥᱩ ᱢᱟᱹᱥᱤᱭᱟᱜ ᱡᱚ ᱱᱮᱪᱟᱨ ᱠᱟᱱ ᱛᱟᱭ, ᱚᱱᱟ ᱠᱮ ᱮᱜᱮᱱᱥᱴ ᱨᱮᱠᱚ ᱯᱨᱚᱪᱟᱨ ᱮᱫᱟ ᱵᱤᱱᱟᱹ ᱵᱚᱛᱚᱨ ᱛᱮ᱾ ᱢᱚᱛᱞᱚᱵ ᱯᱩᱨᱟᱹ ᱛᱮ ᱦᱚᱲ ᱠᱚ ᱢᱤᱥᱞᱤᱰᱤᱝ ᱮᱫ ᱠᱚᱣᱟ᱾ ᱪᱮᱫᱟᱜ ᱡᱮ ᱡᱤᱥᱩ ᱢᱟᱹᱥᱤ ᱪᱮᱫ ᱠᱚ ᱵᱮᱱᱟᱣ ᱠᱮᱫᱮᱭᱟ, ᱢᱤᱫᱴᱮᱱ ᱥᱤᱢᱤᱛ ᱜᱮᱭᱟ ᱢᱮᱱᱛᱮ, ᱩᱱᱤ ᱫᱚ ᱵᱟᱭ ᱫᱟᱲᱮᱭᱟᱜᱼᱟ, ᱥᱮ ᱮᱴᱟᱜ ᱡᱟᱭᱜᱟ ᱨᱮ ᱪᱟᱞᱟᱣ ᱜᱮ ᱵᱟᱭ ᱪᱟᱞᱟᱣ ᱫᱟᱲᱮᱭᱟᱜᱼᱟ᱾ ᱱᱤᱭᱟᱹ ᱫᱚ ᱮᱠᱫᱚᱢ ᱵᱟᱭᱵᱮᱞ ᱵᱟᱠᱚ ᱯᱟᱲᱦᱟᱜ ᱨᱮᱱᱟᱜ ᱱᱚᱛᱤᱡᱟ ᱠᱟᱱᱟ᱾ ᱥᱟᱶ ᱥᱟᱶᱛᱮ ᱱᱤᱭᱟᱹ ᱠᱚ ᱮᱲᱮ ᱥᱤᱠᱷᱱᱟᱹᱛ ᱠᱚ ᱮᱢᱟ ᱠᱚ ᱠᱟᱱᱟ, ᱯᱷᱚᱞᱥ ᱴᱤᱪᱤᱝ ᱡᱚ ᱠᱚ ᱢᱮᱛᱟᱜ ᱠᱟᱱᱟ᱾ ᱟᱨ ᱱᱮ ᱱᱤᱭᱟᱹ ᱜᱮ ᱦᱚᱲ ᱠᱚ ᱪᱮᱫ ᱠᱟᱛᱮ ᱜᱮ ᱚᱱᱟ ᱠᱚ ᱦᱩᱫᱤᱥ ᱵᱟᱲᱟᱭᱮᱫᱟ ᱡᱮ ᱱᱤᱭᱟᱹ ᱜᱮ ᱥᱟᱹᱨᱤ ᱜᱮᱭᱟ᱾ ᱟᱨ ᱦᱚᱲ ᱡᱮᱥᱮ ᱱᱤᱭᱟᱹ ᱵᱷᱤᱰᱤᱭᱳ ᱨᱮᱦᱚᱸ ᱯᱮ ᱧᱮᱞ ᱫᱟᱲᱮᱭᱟᱠᱚ ᱠᱟᱱ ᱜᱮᱭᱟ ᱡᱮ ᱛᱤᱱᱟᱹᱜ ᱠᱚ ᱛᱷᱟᱭᱚᱭᱮᱫᱟ ᱠᱩᱥᱤ ᱨᱟᱹᱥᱠᱟᱹ ᱛᱮ, ᱪᱮᱫᱟᱜ ᱡᱮ ᱩᱱᱠᱩ ᱫᱚ ᱵᱟᱠᱚ ᱵᱟᱲᱟᱭᱟ, ᱯᱟᱲᱦᱟᱣ ᱵᱟᱠᱚ ᱯᱟᱲᱦᱟᱜ ᱠᱟᱱᱟ, ᱵᱟᱭᱵᱮᱞ ᱱᱟᱥᱮᱱᱟᱜ ᱜᱮ ᱵᱟᱠᱚ ᱯᱟᱲᱦᱟᱣᱟ᱾ ᱢᱟᱛᱤ ᱚᱞ ᱠᱟ ᱵᱷᱟᱹᱜᱤ ᱥᱚᱢᱵᱟᱫ, ᱚᱱᱟ ᱨᱮᱱᱟᱜ 18 ᱚᱫᱷᱭᱟᱭ 20 ᱯᱚᱫ ᱨᱮᱜᱮ ᱪᱮᱫ ᱚᱞ ᱠᱟᱱᱟ, ᱚᱱᱟ ᱵᱚᱱ ᱯᱟᱲᱦᱟᱣ ᱞᱮᱜᱮ᱾ ᱮᱱᱛᱮ ᱚᱠᱟᱨᱮ ᱤᱧ ᱧᱩᱛᱩᱢ ᱛᱮ ᱵᱟᱨ ᱥᱮ ᱯᱮ ᱦᱚᱲ ᱠᱚ ᱡᱟᱨᱣᱟᱜᱼᱟ, ᱚᱸᱰᱮ ᱜᱮ ᱤᱧ ᱫᱚᱧ ᱛᱟᱦᱮᱱᱟ᱾ ᱡᱮᱥᱮ ᱢᱟᱛᱤ ᱚᱞ ᱠᱟ ᱵᱷᱟᱹᱜᱤ ᱥᱚᱢᱵᱟᱫ 18 ᱚᱫᱷᱭᱟᱭ, ᱚᱱᱟ ᱨᱮ 20 ᱯᱚᱫ ᱨᱮᱵᱚᱱ ᱧᱮᱞ ᱠᱮᱫᱟ, ᱚᱠᱟᱨᱮ ᱤᱧ ᱧᱩᱛᱩᱢ ᱛᱮ ᱵᱟᱨ ᱯᱮ ᱦᱚᱲ ᱠᱚ ᱡᱟᱨᱣᱟᱜ, ᱢᱚᱛᱞᱚᱵ ᱚᱠᱟᱨᱮ, ᱡᱟᱦᱟᱸ ᱨᱮᱜᱮ, ᱡᱟᱦᱟᱸ ᱨᱮ, ᱢᱚᱛᱞᱚᱵ ᱪᱟᱦᱮ ᱤᱱᱰᱤᱭᱟ ᱨᱮ, ᱪᱟᱦᱮ ᱤᱡᱨᱟᱭᱮᱞ ᱨᱮ, ᱡᱮᱥᱮ ᱱᱤᱛᱚᱜ ᱱᱩᱭ ᱯᱟᱥᱴᱚᱨ ᱱᱟᱨᱩᱞᱟᱭ ᱢᱮᱱ ᱠᱮᱫᱟ ᱡᱮ ᱩᱱᱤ ᱫᱚ ᱥᱤᱢᱤᱛ ᱜᱮᱭᱟ ᱢᱮᱱᱛᱮ, ᱩᱱᱤ ᱫᱚ ᱱᱚᱰᱮ ᱫᱚ ᱵᱟᱭ ᱦᱮᱡ ᱫᱟᱲᱮᱭᱟᱜᱼᱟ, ᱢᱮᱱᱠᱷᱟᱱ ᱩᱱᱤ ᱫᱚ ᱚᱱᱟ ᱞᱟᱹᱜᱤᱫ ᱛᱮᱫᱚ ᱥᱚᱱᱚᱛ ᱟᱛᱢᱟ ᱵᱮᱱᱟᱣ ᱦᱩᱭᱩᱜ ᱛᱟᱭᱟ, ᱟᱨ ᱥᱚᱱᱚᱛ ᱟᱛᱢᱟᱭ ᱵᱮᱱᱟᱣ ᱮᱱᱟ, ᱚᱱᱟ ᱤᱭᱟᱹᱛᱮ ᱩᱱᱤ ᱫᱚ ᱟᱱᱞᱤᱢᱤᱴᱮᱰ ᱮᱱᱟ, ᱟᱫᱚ ᱞᱤᱢᱤᱴᱮᱰ ᱜᱮ ᱛᱟᱦᱮᱸ ᱠᱟᱱᱟ᱾ ᱱᱤᱭᱟᱹ ᱫᱚ ᱮᱠᱫᱚᱢ ᱯᱷᱚᱞᱥ ᱴᱤᱪᱤᱝ ᱠᱟᱱᱟ᱾ ᱪᱮᱫᱟᱜ ᱡᱮ ᱱᱤᱭᱟᱹ ᱥᱤᱠᱷᱱᱟᱹᱛ ᱠᱟᱛᱮ ᱦᱚᱲ ᱠᱚ ᱮᱲᱮᱭᱮᱫ ᱠᱚ ᱠᱟᱱᱟ᱾ ᱚᱱᱠᱟ ᱠᱟᱛᱷᱟ ᱫᱚ ᱵᱟᱝ ᱠᱟᱱᱟ᱾ ᱡᱤᱥᱩ ᱢᱟᱹᱥᱤ ᱱᱚᱰᱮ ᱠᱷᱩᱫᱮ ᱢᱮᱱ ᱠᱮᱫᱟ, "ᱤᱧ ᱧᱩᱛᱩᱢ ᱛᱮ ᱡᱟᱦᱟᱸ ᱨᱮᱜᱮ ᱯᱮ ᱡᱟᱨᱣᱟᱜ, ᱚᱸᱰᱮ ᱤᱧ ᱜᱤᱧ ᱛᱟᱦᱮᱱᱟ᱾" ᱢᱚᱛᱞᱚᱵ ᱱᱤᱭᱟᱹ ᱫᱚ ᱩᱱᱤᱭᱟᱜ ᱥᱚᱨᱵᱚᱵᱭᱟᱯᱚᱠᱛᱟ, ᱢᱚᱛᱞᱚᱵ ᱜᱚᱴᱟ ᱡᱟᱭᱜᱟ ᱨᱮ ᱢᱮᱱᱟᱭ ᱨᱮᱭᱟᱜ ᱱᱮᱪᱟᱨ, ᱡᱚ ᱢᱤᱫᱴᱮᱱ ᱯᱚᱨᱢᱮᱥᱣᱚᱨᱟᱜ ᱱᱮᱪᱟᱨ ᱠᱟᱱᱟ, ᱢᱤᱫᱴᱮᱱ ᱤᱥᱚᱨᱟᱜ ᱱᱮᱪᱟᱨ ᱠᱟᱱᱟ, ᱚᱱᱟᱭ ᱩᱫᱩᱜ ᱮᱫᱟ᱾ ᱢᱮᱱᱠᱷᱟᱱ ᱱᱟᱨᱩᱞᱟ ᱱᱤᱭᱟᱹ ᱠᱟᱛᱷᱟ ᱵᱟᱭ ᱵᱟᱰᱟᱭᱟ᱾ ᱥᱟᱶ ᱥᱟᱶᱛᱮ ᱢᱟᱹᱛᱤ ᱚᱞ ᱠᱟ ᱵᱷᱟᱹᱜᱤ ᱥᱚᱢᱵᱟᱫ, ᱚᱱᱟ ᱨᱮᱭᱟᱜ 28 ᱚᱫᱷᱭᱟᱭ 20 ᱯᱚᱫ ᱨᱮᱜᱮ ᱚᱞ ᱠᱟᱱᱟ, "ᱡᱩᱜᱽ ᱢᱩᱪᱟᱹᱫ ᱦᱟᱹᱵᱤᱡ ᱤᱧ ᱫᱚ ᱟᱯᱮ ᱛᱩᱞᱩᱡ ᱤᱧ ᱛᱟᱦᱮᱱᱟ᱾" ᱱᱤᱭᱟᱹ ᱨᱮᱱᱟᱜ ᱢᱚᱛᱞᱚᱵ ᱫᱚ ᱪᱮᱫ ᱠᱟᱱᱟ? ᱛᱤᱨᱮ ᱪᱮᱞᱟ ᱠᱚᱭ ᱠᱩᱞᱮᱫ ᱠᱚ ᱠᱟᱱ ᱛᱟᱦᱮᱱᱟ ᱥᱟᱱᱟᱢ ᱫᱤᱥᱚᱢ ᱛᱮ, ᱜᱚᱴᱟ ᱡᱟᱭᱜᱟ ᱛᱮ, ᱩᱱ ᱡᱚᱠᱷᱚᱱ ᱢᱮᱛᱟ ᱠᱚ ᱠᱟᱱᱟ, "ᱡᱩᱜᱽ ᱢᱩᱪᱟᱹᱫ ᱦᱟᱹᱵᱤᱡ ᱟᱯᱮ ᱛᱩᱞᱩᱡ ᱤᱧ ᱛᱟᱦᱮᱱᱟ᱾" ᱱᱤᱭᱟᱹ ᱫᱚ ᱩᱱᱤ ᱫᱚ ᱥᱟᱨᱤᱨᱤᱠ ᱨᱩᱯ ᱨᱮᱜᱮ ᱢᱮᱱᱮᱫ ᱛᱟᱦᱮᱱᱟ, ᱵᱟᱝ ᱫᱚ ᱟᱛᱢᱤᱠ ᱨᱩᱯ ᱨᱮ ᱢᱮᱱᱮᱫ ᱛᱟᱦᱮᱱᱟ᱾ ᱟᱨ ᱪᱮᱫᱟᱜ ᱡᱮ ᱛᱤᱨᱮ ᱡᱤᱥᱩ ᱢᱟᱹᱥᱤ ᱜᱚᱡ ᱠᱷᱚᱱᱮ ᱡᱤᱣᱮᱫ ᱵᱮᱨᱮᱫ ᱮᱱᱟ, ᱩᱱᱤ ᱫᱚ ᱟᱛᱢᱤᱠ ᱨᱩᱯ ᱛᱮᱫᱚ ᱵᱟᱭ ᱡᱤᱣᱮᱫ ᱵᱮᱨᱮᱫ ᱠᱟᱱᱟ, ᱥᱟᱨᱤᱨᱤᱠ ᱨᱩᱯ ᱛᱮ ᱡᱤᱣᱮᱫ ᱵᱮᱨᱮᱫ ᱠᱟᱱᱟ᱾ ᱪᱮᱫᱟᱜ ᱡᱮ ᱟᱭᱢᱟ ᱦᱚᱲ, ᱟᱭᱢᱟ ᱯᱟᱥᱴᱚᱨ ᱱᱤᱭᱟᱹ ᱠᱚ ᱪᱮᱫ ᱠᱚ ᱠᱟᱱᱟ ᱡᱮ ᱡᱤᱥᱩ ᱢᱟᱹᱥᱤ ᱫᱚ ᱟᱛᱢᱤᱠ ᱨᱩᱯ ᱛᱮ ᱡᱤᱣᱮᱫ ᱵᱮᱨᱮᱫ ᱠᱟᱱᱟ, ᱥᱟᱨᱤᱨᱤᱠ ᱨᱩᱯ ᱛᱮᱫᱚ ᱵᱟᱭ ᱡᱤᱣᱮᱫ ᱵᱮᱨᱮᱫ ᱠᱟᱱᱟ᱾ ᱫᱟᱭᱟ ᱠᱟᱛᱮ ᱡᱟᱦᱟᱸᱭ ᱚᱱᱠᱟ ᱠᱚ ᱞᱟᱹᱭ ᱯᱮᱭᱟ, ᱪᱟᱞᱟᱜ ᱯᱮ, ᱢᱮᱛᱟ ᱠᱚ ᱯᱮ, ᱵᱟᱭᱵᱮᱞ ᱯᱟᱲᱦᱟᱣ ᱞᱮᱯᱮ᱾ ᱚᱠᱟᱨᱮ ᱚᱞ ᱠᱟᱱᱟ? ᱞᱩᱠ ᱚᱞ ᱠᱟ ᱵᱷᱟᱹᱜᱤ ᱥᱚᱢᱵᱟᱫ, ᱚᱱᱟ ᱨᱮᱱᱟᱜ 24 ᱚᱫᱷᱭᱟᱭ ᱨᱮ᱾ ᱟᱜᱟᱨ ᱵᱚᱱ ᱯᱟᱲᱦᱟᱣ ᱠᱷᱟᱡ, ᱚᱸᱰᱮ ᱞᱩᱠ ᱚᱞ ᱠᱟ ᱵᱷᱟᱹᱜᱤ ᱥᱚᱢᱵᱟᱫ, ᱚᱱᱟ ᱨᱮᱱᱟᱜ 24 ᱚᱫᱷᱭᱟᱭ 31 ᱯᱚᱫ ᱨᱮᱵᱚᱱ ᱯᱟᱲᱦᱟᱣ ᱠᱷᱟᱡ, ᱚᱸᱰᱮ ᱛᱤᱨᱮ ᱮᱢᱟᱩᱥ ᱣᱟᱞᱟ ᱦᱚᱨ ᱨᱮ ᱵᱟᱨᱭᱟ ᱪᱮᱞᱟ ᱠᱤᱱ ᱪᱟᱞᱟᱜ ᱠᱟᱱ ᱛᱟᱦᱮᱱᱟ, ᱡᱤᱥᱩ ᱢᱟᱹᱥᱤ ᱥᱚᱫᱚᱨ ᱞᱮᱱᱟ ᱩᱱᱠᱤᱱ ᱴᱷᱮᱡ, ᱟᱨᱮ ᱢᱮᱛᱟᱜ ᱠᱤᱱᱟ, ᱜᱟᱞᱢᱟᱨᱟᱣ ᱠᱮᱫᱟᱭ᱾ ᱤᱥᱠᱮ ᱵᱟᱫ 31 ᱯᱚᱫ ᱨᱮᱫᱚ ᱚᱞ ᱠᱟᱱᱟ ᱡᱮ ᱩᱱᱤ ᱫᱚᱭ ᱟᱝ ᱮᱱᱟ, ᱟᱫ ᱮᱱᱟᱭ᱾ ᱤᱥᱠᱮ ᱵᱟᱫ 36 ᱠᱷᱚᱡ 39 ᱯᱚᱫ ᱨᱮᱵᱚᱱ ᱯᱟᱲᱦᱟᱣ ᱠᱷᱟᱡ, 39 ᱯᱚᱫ ᱨᱮ ᱠᱷᱩᱫ ᱡᱤᱥᱩ ᱢᱟᱹᱥᱤᱭᱮ ᱢᱮᱱᱫᱟ, "ᱤᱧᱟᱹᱜ ᱛᱤ ᱟᱨ ᱡᱟᱸᱜᱟ ᱧᱮᱞ ᱯᱮ, ᱤᱧ ᱫᱚᱧ ᱦᱚᱲ ᱠᱟᱱ ᱜᱮᱭᱟ, ᱥᱟᱨᱤᱨᱤᱠ ᱨᱩᱯ ᱨᱮ ᱢᱤᱱᱟᱹᱧᱟ᱾" ᱥᱟᱨᱤᱨᱤᱠ ᱨᱩᱯ ᱛᱮᱜᱮ ᱩᱱᱤ ᱦᱚᱲ ᱠᱚ ᱴᱷᱮᱱᱮ ᱥᱚᱫᱚᱨ ᱠᱟᱱ ᱛᱟᱦᱮᱱᱟ, ᱪᱮᱞᱟ ᱠᱚ ᱴᱷᱮᱱᱮ ᱥᱚᱫᱚᱨ ᱠᱟᱱ ᱛᱟᱦᱮᱱᱟ᱾ ᱟᱨ ᱢᱮᱛᱟ ᱠᱚ ᱠᱟᱱᱟᱭ, ᱡᱮᱥᱮ ᱟᱛᱢᱟᱣᱟᱜ ᱡᱤᱞ ᱟᱨ ᱢᱟᱭᱟᱝ ᱵᱟᱝ ᱛᱟᱦᱮᱱ ᱠᱟᱱᱟ, ᱢᱮᱱᱠᱷᱟᱱ ᱤᱧ ᱴᱷᱮᱱ ᱫᱚ ᱢᱮᱱᱟᱜᱼᱟ, ᱱᱚᱜᱼᱚᱭ ᱧᱮᱞ ᱯᱮ, ᱟᱞᱚᱯᱮ ᱵᱚᱛᱚᱨᱚᱜᱼᱟ᱾ ᱪᱮᱫᱟᱜ ᱡᱮ ᱟᱭᱢᱟ ᱦᱚᱲ ᱠᱚ, ᱪᱮᱞᱟ ᱠᱚ ᱵᱚᱛᱚᱨ ᱜᱚᱫ ᱮᱱᱟ ᱡᱮ ᱩᱱᱤ ᱫᱚ ᱵᱷᱩᱛ ᱠᱟᱱᱟ ᱥᱮ ᱪᱤᱞᱤ ᱠᱟᱱᱟᱭ, ᱡᱮ ᱚᱱᱠᱟ ᱠᱚ ᱚᱞ ᱠᱟᱫᱟ᱾ ᱢᱮᱱᱠᱷᱟᱱ ᱩᱱᱤ ᱫᱚ ᱥᱟᱨᱤᱨᱤᱠ ᱨᱩᱯ ᱨᱮ ᱩᱫᱩᱜ ᱮᱱᱟ᱾ ᱟᱨ ᱞᱟᱦᱟ ᱥᱮᱫ ᱵᱚᱱ ᱯᱟᱲᱦᱟᱣ ᱠᱷᱟᱡ, 24 ᱚᱫᱷᱭᱟᱭ ᱨᱮᱱᱟᱜ ᱜᱮ, ᱞᱩᱠ ᱚᱞ ᱠᱟᱜ ᱵᱷᱟᱜᱮ ᱥᱚᱢᱵᱟᱫ 24 ᱚᱫᱷᱭᱟᱭ ᱨᱮᱱᱟᱜ ᱜᱮ 42 ᱟᱨ 43 ᱯᱚᱫ ᱨᱮ, ᱡᱮ ᱩᱱᱤ ᱫᱚ ᱩᱱᱠᱩ ᱥᱚᱸᱜᱮ ᱦᱟᱹᱠᱩ ᱠᱚᱭ ᱡᱚᱢ ᱠᱮᱫ ᱠᱚᱣᱟ᱾ ᱟᱛᱢᱤᱠ ᱨᱩᱯ ᱛᱮ ᱪᱮᱫ ᱞᱮᱠᱟ ᱯᱚᱥᱤᱵᱚᱞ ᱦᱩᱭᱩᱜᱼᱟ ᱩᱱᱤ ᱫᱚ? ᱱᱮᱜᱼᱮ ᱱᱤᱭᱟᱹ ᱠᱚ ᱠᱟᱛᱷᱟ ᱮᱠᱫᱚᱢ ᱜᱮ ᱵᱟᱠᱚ ᱯᱟᱲᱦᱟᱜ ᱠᱟᱱᱛᱮ ᱱᱚᱝᱠᱟ ᱜᱮ ᱦᱚᱲ ᱠᱚ ᱮᱲᱮᱭᱮᱫ ᱠᱚ ᱠᱟᱱᱟ᱾ ᱥᱟᱶ ᱥᱟᱶᱛᱮ ᱡᱚᱦᱚᱱᱮ ᱚᱞ ᱠᱟᱜ ᱵᱷᱟᱜᱮ ᱥᱚᱢᱵᱟᱫ, ᱚᱱᱟ ᱨᱮᱱᱟᱜ 20 ᱚᱫᱷᱭᱟᱭ 19 ᱯᱚᱫ ᱨᱮᱵᱚᱱ ᱯᱟᱲᱦᱟᱣ ᱞᱮᱠᱷᱟᱱ ᱚᱸᱰᱮ ᱵᱚᱱ ᱧᱮᱞᱟ ᱡᱮ ᱥᱟᱱᱟᱢ ᱫᱩᱣᱟᱹᱨ ᱠᱚ ᱵᱚᱱᱫ ᱜᱮ ᱛᱟᱦᱮᱸ ᱠᱟᱱᱟ ᱟᱨ ᱪᱮᱞᱟ ᱠᱚ ᱫᱩᱲᱩᱵ ᱠᱟᱱ ᱛᱟᱦᱮᱱᱟ, ᱢᱮᱱᱠᱷᱟᱱ ᱩᱱᱠᱩ ᱥᱟᱢᱟᱝ ᱨᱮ ᱥᱚᱫᱚᱨ ᱮᱱᱟ ᱟᱛᱢᱤᱠ ᱨᱩᱯ ᱛᱮᱫᱚ ᱵᱟᱝ, ᱥᱟᱨᱤᱨᱤᱠ ᱨᱩᱯ ᱛᱮ᱾ 20 ᱚᱫᱷᱭᱟᱭ ᱨᱮᱜᱮ ᱟᱜᱟᱨ ᱞᱟᱦᱟ ᱥᱮᱫ ᱵᱚᱱ ᱯᱟᱲᱦᱟᱣ ᱠᱷᱟᱡ 27 ᱯᱚᱫ ᱨᱮ, ᱛᱤᱱᱨᱮ ᱛᱷᱚᱢᱟ ᱵᱟᱭ ᱛᱟᱦᱮᱸ ᱠᱟᱱᱟ, ᱢᱮᱱᱠᱷᱟᱱ ᱮᱱᱦᱚᱸ ᱡᱤᱥᱩ ᱢᱟᱹᱥᱤ ᱥᱚᱫᱚᱨ ᱮᱱᱟ ᱟᱨ ᱛᱷᱚᱢᱟ ᱜᱮ ᱢᱮᱛᱟᱭ ᱠᱟᱱᱟ, "ᱯᱟᱸᱡᱟ ᱨᱮᱦᱚᱸ ᱠᱟᱹᱴᱩᱵ ᱟᱫᱮᱨ ᱢᱮ, ᱛᱤ ᱨᱮᱦᱚᱸ ᱠᱟᱹᱴᱩᱵ ᱟᱫᱮᱨ ᱢᱮ, ᱟᱨ ᱮᱱᱦᱚᱸ ᱯᱟᱹᱛᱭᱟᱹᱜ ᱢᱮ᱾" ᱪᱮᱫᱟᱜ? ᱩᱱᱤ ᱫᱚ ᱥᱟᱨᱤᱨᱤᱠ ᱨᱩᱯ ᱨᱮᱜᱮ ᱛᱟᱦᱮᱸ ᱠᱟᱱᱟ, ᱟᱛᱢᱤᱠ ᱨᱩᱯ ᱨᱮᱫᱚ ᱵᱟᱝ᱾ ᱡᱤᱥᱩ ᱢᱟᱹᱥᱤᱭᱟᱜ ᱱᱤᱭᱟᱹ ᱱᱮᱪᱟᱨ ᱥᱟᱨᱤᱨᱤᱠ ᱛᱮᱜᱮ ᱛᱟᱦᱮᱸ ᱠᱟᱱᱟ, ᱯᱷᱤᱡᱤᱠᱟᱞ ᱜᱮ ᱛᱟᱦᱮᱸ ᱠᱟᱱᱟ, ᱵᱟᱝ ᱫᱚ ᱟᱛᱢᱤᱠ ᱨᱩᱯ ᱨᱮ, ᱟᱛᱢᱟ ᱫᱚ ᱵᱟᱭ ᱛᱟᱦᱮᱸ ᱠᱟᱱᱟ᱾ ᱟᱨ ᱛᱤᱱᱟᱹᱜ ᱠᱟᱛᱷᱟ ᱡᱤᱥᱩ ᱢᱟᱹᱥᱤ ᱢᱮᱱ ᱠᱟᱫᱟ, ᱚᱱᱟ ᱫᱚ ᱟᱛᱢᱟ ᱨᱮᱱᱟᱜ ᱫᱚ ᱵᱟᱭ ᱢᱮᱱ ᱠᱟᱫᱟ, ᱯᱷᱤᱡᱤᱠᱟᱞ ᱨᱩᱯ ᱨᱮᱱᱟᱜ ᱜᱮ ᱢᱮᱱ ᱠᱟᱫᱟ᱾ ᱟᱨ ᱱᱤᱭᱟᱹ ᱡᱮ ᱱᱩᱭ ᱚᱝᱠᱩᱨ ᱱᱟᱨᱩᱞᱟ, ᱡᱮ ᱱᱤᱭᱟᱹ ᱠᱚ ᱩᱞᱴᱟᱹ ᱯᱩᱞᱴᱟᱹ ᱯᱨᱚᱪᱟᱨᱮᱫ ᱠᱟᱱ, ᱱᱩᱭ ᱫᱚ ᱥᱟᱹᱨᱤᱜᱮ ᱚᱠᱚᱭ ᱜᱮ ᱵᱟᱠᱚ ᱢᱮᱱᱟ, ᱪᱮᱫᱟᱜ ᱡᱮ ᱵᱟᱭᱵᱮᱞ ᱵᱟᱠᱚ ᱯᱟᱲᱦᱟᱜᱼᱟ, ᱚᱱᱟᱛᱮ ᱩᱱᱠᱩ ᱫᱚ ᱵᱟᱲᱟᱭ ᱜᱮ ᱵᱟᱠᱚ ᱵᱟᱲᱟᱭ ᱫᱟᱲᱮᱭᱟᱜᱼᱟ᱾ ᱟᱨ ᱡᱮᱥᱮ ᱚᱝᱠᱩᱨ ᱱᱟᱨᱩᱞᱟᱭ ᱢᱮᱱᱫᱟ, ᱦᱟᱸᱰᱮ ᱤᱱᱰᱤᱭᱟ ᱨᱮᱱ ᱦᱚᱲ ᱪᱤᱠᱟᱹ ᱛᱮᱠᱚ ᱵᱩᱜᱤᱜ ᱠᱟᱱᱟ, ᱪᱤᱠᱟᱹ ᱛᱮᱠᱚ ᱵᱩᱜᱤ ᱠᱚᱜ ᱠᱮᱭᱟ, ᱱᱚᱰᱮ ᱢᱮᱱᱟᱭ ᱠᱷᱟᱡ᱾ ᱯᱟᱲᱦᱟᱣ ᱢᱮ, ᱞᱩᱠ ᱚᱞ ᱠᱟᱜ ᱵᱷᱟᱜᱮ ᱥᱚᱢᱵᱟᱫ, ᱚᱱᱟ ᱨᱮᱱᱟᱜ 7 ᱚᱫᱷᱭᱟᱭ 10 ᱯᱚᱫ ᱨᱮ, ᱚᱠᱚᱭ ᱫᱚ ᱢᱤᱫᱴᱮᱱ ᱨᱳᱢᱟᱱ ᱥᱩᱵᱮᱫᱟᱨᱮ ᱛᱟᱦᱮᱸ ᱠᱟᱱ, ᱩᱱᱤ ᱟᱱᱰᱟᱨ ᱨᱮ ᱟᱭᱢᱟ ᱰᱷᱮᱨ ᱫᱟᱥ ᱠᱚ ᱛᱟᱦᱮᱸ ᱠᱟᱱᱟ ᱠᱟᱹᱢᱤ ᱠᱚ ᱞᱟᱹᱜᱤᱫ, ᱢᱮᱱᱠᱷᱟᱱ ᱡᱤᱥᱩ ᱢᱟᱹᱥᱤ ᱴᱷᱮᱱ ᱪᱟᱞᱟᱣ ᱮᱱᱟ, ᱟᱨᱮ ᱢᱮᱛᱟᱭ ᱠᱟᱱᱟ, "ᱢᱟᱛᱨ ᱟᱢ ᱫᱚ ᱨᱚᱲ ᱜᱚᱫ ᱠᱟᱜ ᱢᱮ, ᱟᱨ ᱤᱧ ᱨᱮᱱ ᱡᱚ ᱤᱧ ᱨᱮᱱ ᱫᱟᱥ ᱢᱮᱱᱟᱭᱟ, ᱩᱱᱤ ᱵᱩᱜᱤᱜᱼᱟ᱾" ᱟᱨ ᱢᱮᱱᱠᱷᱟᱱ ᱡᱤᱥᱩ ᱢᱟᱹᱥᱤ ᱚᱸᱰᱮ ᱢᱮᱱ ᱠᱮᱫᱟ, ᱩᱱᱤᱭᱟᱜ ᱯᱟᱹᱛᱭᱟᱹᱣ ᱧᱮᱞ ᱠᱮᱫᱟ ᱟᱨ ᱨᱚᱲ ᱠᱮᱫᱟ, "ᱦᱮᱸ ᱫᱩ, ᱪᱟᱞᱟᱜ ᱢᱮ᱾" ᱟᱨ ᱩᱱ ᱡᱚᱠᱷᱟᱡ ᱩᱱᱤ ᱨᱮᱱ ᱫᱟᱥ ᱮ ᱵᱩᱜᱤᱭᱮᱱᱟ᱾ ᱵᱟᱭ ᱟᱹᱜᱩ ᱞᱮᱫᱮᱭᱟ, ᱢᱮᱱᱠᱷᱟᱱ ᱥᱟᱺᱜᱤᱧ ᱠᱷᱚᱡ ᱜᱮ᱾ ᱢᱚᱛᱞᱚᱵ, ᱚᱝᱠᱩᱨ ᱱᱟᱨᱩᱞᱟᱣᱟᱜ ᱞᱚᱡᱤᱠ ᱦᱤᱥᱟᱹᱵ ᱛᱮᱫᱚ ᱡᱤᱥᱩ ᱢᱟᱹᱥᱤ ᱴᱷᱮᱱ ᱫᱚ ᱫᱟᱲᱮ ᱜᱮ ᱵᱟᱹᱱᱩᱜᱼᱟ, ᱵᱚᱞᱮ ᱡᱟᱦᱟᱸ ᱫᱤᱥᱚᱢ ᱨᱮᱱ ᱦᱚᱲ ᱜᱮ ᱡᱟᱦᱟᱸ ᱨᱮᱜᱮ ᱢᱮᱱᱟᱜ ᱠᱚ, ᱚᱸᱰᱮ ᱫᱷᱟᱹᱨᱤᱡ ᱫᱟᱲᱮ ᱜᱮ ᱵᱟᱝ ᱪᱟᱞᱟᱣ ᱫᱟᱲᱮᱭᱟᱜᱼᱟ᱾ ᱚᱠᱚᱭ ᱨᱚᱲ ᱠᱟᱛᱮ ᱥᱟᱱᱟᱢ ᱡᱤᱱᱤᱥᱮ ᱥᱤᱨᱡᱟᱹᱣ ᱟᱠᱟᱫ, ᱩᱱᱤ ᱞᱟᱹᱜᱤᱫ ᱫᱚ ᱠᱟᱛᱷᱟ ᱜᱮ ᱵᱟᱝ ᱪᱟᱞᱟᱣ ᱫᱟᱲᱮᱭᱟᱜᱼᱟ ᱡᱟᱦᱟᱸ ᱫᱤᱥᱚᱢ ᱛᱮᱫᱚ᱾ ᱱᱚᱜᱼᱚ ᱱᱚᱝᱠᱟᱱᱟᱜ ᱞᱚᱡᱤᱠ ᱛᱮᱜᱮ ᱟᱨ ᱦᱚᱲ ᱠᱚ ᱠᱩᱥᱤᱜ ᱠᱟᱱᱟ, ᱛᱟᱭᱩᱭ ᱫᱟᱠᱚ᱾ तो पवित्र आत्मा जीसस क्राइस्ट का अनलिमिटेड रूप है। कि जीसस क्राइस्ट एक जगह पे थे, लेकिन जब पवित्र आत्मा आया, वो अनलिमिटेड हो गए। अब वो सब जगह काम कर सकते, जहां जहां हम उसके नाम को पुकारेंगे, पवित्र आत्मा वहां पे आएगा और काम करेगा। लेकिन आपको ᱚᱸᱰᱮ ᱢᱮᱱᱫᱟ, ᱡᱤᱥᱩ ᱢᱟᱹᱥᱤ ᱜᱮ ᱥᱚᱱᱚᱛ ᱟᱛᱢᱟ ᱠᱟᱱᱟᱭ᱾ ᱪᱮᱫᱟᱜ ᱡᱮ ᱞᱟᱦᱟ ᱫᱚ ᱡᱤᱥᱩ ᱢᱟᱹᱥᱤ ᱛᱟᱦᱮᱸ ᱠᱟᱱᱟᱭ, ᱤᱥᱠᱮ ᱵᱟᱫ ᱫᱚ ᱥᱚᱱᱚᱛ ᱟᱛᱢᱟᱭ ᱵᱮᱱᱟᱣ ᱮᱱᱟ᱾ ᱱᱤᱭᱟᱹ ᱫᱚ, ᱱᱤᱭᱟᱹ ᱴᱤᱪᱤᱝ ᱫᱚᱠᱚ ᱢᱮᱛᱟᱜᱼᱟ ᱢᱚᱰᱟᱞᱤᱡᱚᱢ᱾ ᱟᱨ ᱱᱤᱭᱟᱹ ᱫᱚ ᱛᱷᱟᱨᱰ ᱥᱮᱧᱪᱩᱨᱤ, ᱢᱚᱛᱞᱚᱵ, AD ᱨᱮ, ᱛᱤᱨᱮ ᱡᱤᱥᱩ ᱢᱟᱹᱥᱤ ᱛᱟᱦᱮᱸ ᱠᱟᱱᱟ, ᱚᱱᱟ ᱠᱚ ᱠᱷᱚᱡ 300 ᱥᱟᱞ ᱵᱟᱫ ᱢᱤᱫᱴᱮᱱ ᱥᱮᱵᱮᱞᱤᱭᱟᱥ ᱧᱩᱛᱩᱢᱟᱱ ᱢᱤᱫᱴᱮᱱ ᱯᱨᱚᱪᱟᱨᱚᱠ ᱮ ᱛᱟᱦᱮᱸ ᱠᱟᱱᱟ, ᱚᱠᱟ ᱫᱚ ᱱᱤᱭᱟᱹ ᱯᱷᱚᱞᱥ ᱴᱤᱪᱤᱝ ᱮ ᱟᱹᱜᱩ ᱠᱮᱫᱟ, ᱡᱮ ᱱᱤᱭᱟᱹ ᱫᱷᱟᱨᱱᱟ ᱡᱮ ᱞᱟᱦᱟ ᱛᱮᱫᱚ ᱤᱥᱚᱨᱟᱜ, ᱢᱚᱛᱞᱚᱵ, ᱵᱟᱵᱟᱣᱟᱜ ᱢᱤᱫᱴᱮᱱ ᱮᱨᱟ ᱛᱟᱦᱮᱸ ᱠᱟᱱᱟ, ᱢᱤᱫᱴᱮᱱ ᱡᱩᱜᱽ ᱛᱟᱦᱮᱸ ᱠᱟᱱᱟ᱾ ᱤᱥᱠᱮ ᱩᱱᱤ ᱵᱟᱵᱟ ᱜᱮ ᱥᱚᱱᱚᱛ ᱟᱛᱢᱟᱭ, ᱦᱚᱯᱚᱱ ᱮ ᱵᱮᱱᱟᱣ ᱮᱱᱟ, ᱤᱥᱠᱮ ᱵᱟᱫ ᱩᱱᱤ ᱡᱤᱥᱩ ᱢᱟᱹᱥᱤ, ᱤᱥᱠᱮ ᱵᱟᱫ ᱡᱤᱥᱩ ᱢᱟᱹᱥᱤ ᱠᱮ ᱵᱟᱫ ᱫᱚ ᱥᱚᱱᱚᱛ ᱟᱛᱢᱟᱭ ᱵᱮᱱᱟᱣ ᱮᱱᱟ᱾ ᱱᱤᱭᱟᱹ ᱞᱚᱡᱤᱠ ᱦᱮᱡ ᱮᱱᱟ ᱩᱱᱤ ᱥᱮᱵᱮᱞᱤᱭᱟᱥ ᱯᱨᱚᱪᱟᱨᱚᱠ ᱧᱩᱛᱩᱢᱟᱱ ᱦᱚᱲ ᱦᱚᱛᱮᱛᱮ᱾ ᱥᱟᱶ ᱥᱟᱶᱛᱮ ᱱᱤᱭᱟᱹ ᱡᱚ ᱢᱚᱰᱟᱞᱤᱡᱚᱢ ᱠᱚ ᱢᱮᱛᱟᱜ ᱠᱟᱱᱟ, ᱱᱤᱭᱟᱹ ᱨᱮᱱᱟᱜ ᱫᱚᱥᱨᱟ ᱨᱩᱯ ᱜᱮ ᱥᱮᱵᱮᱞᱤᱭᱟᱱᱤᱡᱚᱢ ᱠᱚ ᱢᱮᱛᱟᱜᱼᱟ, ᱡᱚ ᱟᱹᱰᱤ ᱯᱚᱯᱩᱞᱟᱨ ᱮᱱᱟ ᱤᱱᱟᱹ ᱠᱮ ᱵᱟᱫ᱾ ᱟᱫᱚ ᱱᱚᱜᱼᱚ ᱱᱤᱭᱟᱹ ᱥᱤᱠᱷᱱᱟᱹᱛ ᱠᱟᱛᱮ ᱜᱮ ᱡᱮ ᱞᱟᱦᱟ ᱨᱮᱫᱚ ᱵᱟᱵᱟᱭ ᱛᱟᱦᱮᱸ ᱠᱟᱱᱟ, ᱤᱥᱠᱮ ᱵᱟᱫ ᱩᱱᱤ ᱜᱮ ᱦᱚᱯᱚᱱ ᱦᱩᱭᱱᱟ, ᱤᱥᱠᱮ ᱵᱟᱫ ᱩᱱᱤ ᱜᱮ ᱥᱚᱱᱚᱛ ᱟᱛᱢᱟ ᱦᱩᱭᱱᱟ᱾ ᱱᱮᱜᱼᱮ ᱱᱤᱭᱟᱹ ᱥᱤᱠᱷᱱᱟᱹᱛ ᱜᱮ ᱱᱤᱛᱚᱜ ᱱᱮᱜᱼᱮ ᱱᱤᱭᱟᱹ ᱜᱮ ᱱᱚᱰᱮ ᱠᱚ ᱢᱮᱱᱫᱟ ᱡᱮ ᱱᱩᱭ ᱚᱝᱠᱩᱨ ᱱᱟᱨᱩᱞᱟᱭ ᱢᱮᱱᱫᱟ ᱡᱮ ᱥᱚᱱᱚᱛ ᱟᱛᱢᱟ ᱫᱚᱭ ᱡᱤᱥᱩ ᱢᱟᱹᱥᱤ ᱠᱟᱱ ᱜᱮᱭᱟ᱾ ᱢᱟᱹᱛᱤ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱱᱟᱜ 3 ᱚᱫᱷᱭᱟᱭ, 16 ᱟᱨ 17 ᱯᱚᱫ ᱨᱮ ᱪᱮᱫ ᱚᱞ ᱟᱠᱟᱱᱟ, ᱚᱱᱟ ᱵᱚᱱ ᱯᱟᱲᱦᱟᱣᱟ᱾ ᱱᱚᱰᱮ ᱚᱞ ᱟᱠᱟᱱᱟ, ᱟᱫᱚ ᱡᱤᱥᱩ ᱵᱟᱯᱛᱤᱥ ᱠᱟᱛᱮ ᱫᱟᱜ ᱠᱷᱚᱱᱮ ᱨᱟᱠᱟᱵ ᱮᱱ ᱥᱟᱶᱛᱮ ᱩᱱᱤ ᱥᱟᱢᱟᱝ ᱨᱮ ᱥᱮᱨᱢᱟ ᱫᱚ ᱡᱷᱤᱡ ᱮᱱᱟ ᱟᱨ ᱤᱥᱥᱚᱨ ᱨᱮᱱ ᱥᱚᱱᱚᱛ ᱡᱤᱣ ᱫᱚ ᱯᱟᱨᱣᱟ ᱞᱮᱠᱟ ᱟᱡ ᱪᱮᱛᱟᱱ ᱨᱮ ᱯᱷᱮᱰ ᱦᱤᱡᱩᱜ ᱟᱠᱟᱱᱮ ᱧᱮᱞ ᱠᱮᱫᱮᱭᱟ᱾ ᱱᱚᱰᱮ ᱵᱚᱱ ᱯᱟᱲᱦᱟᱣ ᱠᱮᱫᱟ ᱡᱮ ᱡᱤᱥᱩ ᱢᱟᱹᱥᱤ ᱛᱤᱨᱮ ᱵᱟᱯᱛᱤᱥᱚᱜ ᱠᱟᱱ ᱛᱟᱦᱮᱱᱟ, ᱩᱱ ᱡᱚᱠᱷᱟᱡ ᱫᱚ ᱥᱚᱱᱚᱛ ᱟᱛᱢᱟ ᱯᱟᱨᱣᱟ ᱞᱮᱠᱟᱛᱮ ᱡᱤᱥᱩ ᱢᱟᱹᱥᱤ ᱴᱷᱮᱱᱮ ᱯᱷᱮᱰ ᱮᱱᱟ᱾ ᱢᱚᱛᱞᱚᱵ ᱡᱤᱥᱩ ᱢᱟᱹᱥᱤ ᱦᱚᱸ ᱢᱮᱱᱟᱭ ᱜᱮᱭᱟ ᱟᱨ ᱥᱚᱱᱚᱛ ᱟᱛᱢᱟ ᱦᱚᱸᱭ ᱯᱷᱮᱰ ᱮᱱᱟ᱾ ᱢᱮᱱᱠᱷᱟᱱ ᱡᱚ ᱞᱚᱡᱤᱠ ᱠᱟᱱᱟ, ᱡᱤᱥᱩ ᱢᱟᱹᱥᱤ ᱜᱮ ᱥᱚᱱᱚᱛ ᱟᱛᱢᱟᱭ ᱵᱮᱱᱟᱣ ᱮᱱᱟ, ᱛᱚ ᱱᱚᱰᱮ ᱫᱚ ᱪᱮᱠᱟᱛᱮ ᱥᱚᱱᱚᱛ ᱟᱛᱢᱟ ᱫᱚ ᱡᱤᱥᱩ ᱢᱟᱹᱥᱤ ᱛᱤᱨᱮ ᱛᱟᱦᱮᱱ ᱛᱩᱞᱩᱡ ᱜᱮ ᱥᱚᱱᱚᱛ ᱟᱛᱢᱟ ᱫᱚ ᱡᱤᱥᱩ ᱢᱟᱹᱥᱤ ᱪᱮᱛᱟᱱ ᱨᱮ ᱯᱷᱮᱰ ᱮᱱᱟ? ᱪᱮᱫ ᱞᱮᱠᱟᱛᱮ ᱦᱩᱭ ᱫᱟᱲᱮᱭᱟᱜᱼᱟ? ᱠᱷᱟᱱ ᱡᱤᱥᱩ ᱢᱟᱹᱥᱤ ᱜᱮ ᱥᱚᱱᱚᱛ ᱟᱛᱢᱟ ᱠᱟᱱᱟ? ᱵᱟᱝ, ᱵᱤᱞᱠᱩᱞ ᱜᱮ᱾ ᱪᱮᱫᱟᱜ ᱡᱮ ᱴᱨᱤᱱᱤᱴᱤ ᱟᱜᱟᱨ ᱵᱚᱱ ᱯᱟᱲᱦᱟᱣ ᱠᱷᱟᱡ, ᱯᱮᱱᱮ ᱢᱤᱫ ᱤᱥᱥᱚᱨ ᱨᱮ ᱵᱟᱵᱟ ᱟᱞᱟᱜᱽ, ᱥᱚᱱᱚᱛ ᱟᱛᱢᱟ ᱟᱞᱟᱜᱽ, ᱦᱚᱯᱚᱱ ᱟᱞᱟᱜᱽ, ᱡᱚᱛᱚ ᱜᱮ ᱟᱞᱟᱜᱽ ᱟᱞᱟᱜᱽ ᱠᱟᱱ ᱜᱮᱭᱟ ᱠᱚ ᱡᱚᱛᱚ᱾ ᱞᱮᱠᱤᱱ ᱟᱵᱚ ᱯᱮᱱᱮ ᱢᱤᱫ ᱤᱥᱥᱚᱨ ᱢᱮᱱᱛᱮ ᱵᱚᱱ ᱢᱮᱱᱫᱟ, ᱴᱨᱤᱱᱤᱴᱤ ᱢᱮᱱᱛᱮ ᱵᱚᱱ ᱢᱮᱱᱫᱟ᱾ ᱪᱮᱫᱟᱜ? ᱱᱤᱭᱟᱹ ᱫᱚ ᱴᱨᱤᱱᱤᱴᱤ ᱨᱮᱱᱟᱜ ᱛᱤᱨᱮ ᱵᱷᱤᱰᱤᱭᱳ ᱦᱤᱡᱩᱜᱼᱟ ᱱᱟᱦᱟᱜ, ᱩᱱ ᱡᱚᱠᱷᱟᱡ ᱵᱚᱱ ᱢᱚᱡᱽ ᱛᱮᱵᱚᱱ ᱵᱟᱲᱟᱭ ᱫᱟᱲᱮᱭᱟᱜᱼᱟ ᱡᱮ ᱱᱩᱠᱩ ᱵᱟᱵᱟ, ᱦᱚᱯᱚᱱ ᱟᱨ ᱥᱚᱱᱚᱛ ᱟᱛᱢᱟ ᱧᱩᱛᱩᱢ ᱪᱮᱫ ᱞᱟᱹᱜᱤᱫ ᱵᱚᱱ ᱨᱚᱲ ᱮᱫᱟ, ᱪᱮᱫᱟᱜ, ᱚᱠᱚᱭ ᱠᱟᱱᱟ ᱠᱚ ᱢᱮᱱᱛᱮ, ᱥᱮ ᱢᱤᱫᱴᱮᱡ ᱤᱥᱥᱚᱨ ᱜᱮ ᱢᱮᱱ ᱠᱟᱛᱮ ᱪᱮᱫᱟᱜ ᱵᱚᱱ ᱢᱟᱱᱟᱣ ᱤᱫᱤ ᱠᱟᱱᱟ᱾ ᱡᱚᱛᱚᱣᱟᱜ ᱵᱚᱱ ᱵᱟᱰᱟᱭ ᱠᱮᱫᱟ, ᱨᱮᱥᱯᱚᱱᱥ ᱵᱚᱱ ᱵᱟᱰᱟᱭ ᱠᱮᱫᱟ ᱡᱮ ᱡᱤᱥᱩ ᱢᱟᱹᱥᱤ ᱫᱚ ᱥᱚᱱᱚᱛ ᱟᱛᱢᱟ ᱵᱟᱭ ᱦᱩᱭ ᱫᱟᱲᱮᱭᱟᱜᱼᱟ᱾ ᱪᱮᱫᱟᱜ ᱡᱮ ᱠᱷᱩᱫ ᱛᱤᱨᱮ ᱡᱤᱥᱩ ᱢᱟᱹᱥᱤ ᱵᱟᱯᱛᱤᱥᱚᱜ ᱠᱟᱱ ᱛᱟᱦᱮᱱᱟ, ᱩᱱ ᱡᱚᱠᱷᱟᱡ ᱥᱚᱱᱚᱛ ᱟᱛᱢᱟ ᱩᱱᱤ ᱩᱯᱚᱨ ᱨᱮ ᱦᱮᱡ ᱮᱱᱟ᱾ ᱟᱫᱚ ᱟᱜᱟᱨ ᱩᱱᱤ ᱩᱯᱚᱨ ᱨᱮ ᱦᱮᱡ ᱮᱱ ᱞᱟᱦᱟ ᱠᱷᱚᱡ ᱜᱮ ᱛᱟᱦᱮᱸ ᱠᱟᱱᱟ, ᱛᱚ ᱪᱮᱫ ᱞᱮᱠᱟᱛᱮ ᱡᱤᱥᱩ ᱢᱟᱹᱥᱤ ᱫᱚ ᱥᱚᱱᱚᱛ ᱟᱛᱢᱟᱭ ᱦᱩᱭᱱᱟ ᱢᱮᱱᱛᱮ? ᱱᱤᱭᱟᱹ ᱴᱤᱪᱤᱝ ᱜᱮ ᱯᱩᱨᱟᱹ ᱯᱷᱚᱞᱥ ᱜᱮᱭᱟ᱾ ᱚᱱᱟᱛᱮ ᱢᱮᱱᱫᱟᱹᱧ, ᱱᱚᱜᱼᱚ ᱱᱚᱝᱠᱟᱱ ᱠᱚ ᱯᱨᱚᱪᱟᱨᱚᱠ ᱴᱷᱮᱡ ᱠᱷᱚᱱ ᱥᱟᱵᱫᱷᱟᱱ ᱠᱟᱱ ᱜᱮ ᱛᱟᱦᱮᱱ ᱛᱟᱵᱚᱱ ᱯᱮ᱾ ᱢᱟ ᱛᱚᱵᱮ, ᱟᱭᱢᱟ ᱟᱭᱢᱟ ᱥᱟᱨᱦᱟᱣ᱾ ᱵᱷᱤᱰᱤᱭᱳ ᱯᱮ ᱠᱩᱥᱤ ᱟᱠᱟᱫ ᱠᱷᱟᱡ ᱫᱟᱭᱟ ᱠᱟᱛᱮ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱚᱠᱚᱭ ᱠᱚ ᱵᱟᱯᱮ ᱥᱟᱵᱥᱠᱨᱟᱭᱤᱵ ᱠᱟᱫᱟ, ᱫᱟᱭᱟ ᱠᱟᱛᱮ ᱥᱟᱵᱥᱠᱨᱟᱭᱤᱵ ᱯᱮ, ᱪᱮᱫᱟᱜ ᱡᱮ ᱱᱚᱝᱠᱟᱱᱟᱜ ᱵᱷᱤᱰᱤᱭᱳ ᱟᱨᱦᱚᱸ ᱯᱮ ᱞᱟᱦᱟ ᱥᱮᱫ ᱯᱮ ᱧᱮᱞ ᱫᱟᱲᱮᱭᱟᱜᱼᱟ᱾ ᱢᱟ ᱛᱚᱵᱮ, ᱡᱚᱦᱟᱨ᱾